ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱦᱚᱨᱤᱭᱟᱱᱟ ᱨᱮᱭᱟᱜ ᱥᱩᱨᱚᱡᱽᱠᱩᱱᱰ ᱨᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱜ ᱥᱚᱵᱷᱟᱯᱚᱛᱤᱛᱛᱚ ᱛᱮ ᱛᱮᱦᱮᱧ ᱯᱚᱱᱚᱛ ᱨᱮᱭᱟᱜ ᱥᱚᱨᱟᱥᱴᱨᱚ ᱢᱚᱱᱛᱨᱤ ᱠᱚᱣᱟᱜ ᱵᱟᱨᱥᱤᱧᱟᱜ ᱪᱤᱱᱛᱚᱱ ᱥᱤᱵᱤᱨ ᱦᱩᱭᱩᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ ᱵᱷᱤᱰᱤᱭᱳ ᱠᱚᱱᱯᱷᱟᱨᱮᱱᱥ ᱛᱟᱞᱟᱛᱮ ᱱᱚᱣᱟ ᱫᱩᱯᱲᱩᱵ ᱨᱮ ᱵᱷᱟᱥᱚᱱ ᱮ ᱮᱢᱟ᱾ ᱯᱚᱱᱚᱛ ᱨᱮᱱ ᱥᱚᱨᱟᱥᱴᱨᱚ ᱢᱚᱱᱛᱨᱤ, ᱠᱮᱱᱫᱨᱚ ᱥᱟᱥᱤᱛᱚ ᱚᱧᱪᱚᱞ ᱨᱮᱱ ᱥᱚᱦᱚᱫ ᱯᱚᱱᱚᱛ ᱜᱚᱢᱠᱮ, ᱯᱚᱱᱚᱛ ᱨᱮᱱ ᱥᱚᱨᱟᱥᱴᱨᱚ ᱥᱚᱪᱤᱵᱽ, ᱯᱚᱱᱚᱛ ᱯᱩᱞᱤᱥ ᱨᱮᱱ ᱢᱟᱦᱟᱜᱟᱹᱞᱤᱢᱟᱱ ᱟᱨ ᱠᱮᱱᱫᱨᱤᱭᱚ ᱥᱚᱥᱚᱥᱛᱨᱚ ᱯᱩᱞᱤᱥ ᱵᱟᱦᱤᱱᱤ ᱨᱮᱱ ᱢᱟᱦᱟᱜᱟᱹᱞᱤᱢᱟᱱ ᱠᱚ ᱱᱚᱣᱟ ᱨᱮ ᱥᱮᱞᱮᱫ ᱦᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱵᱷᱟᱨᱚᱛᱤᱭᱚ ᱥᱮᱱᱟ ᱵᱟᱦᱤᱱᱤ ᱛᱮᱦᱮᱧ 76 ᱥᱮᱨᱢᱟ ᱟᱱᱟᱜ ᱯᱚᱫᱟᱛᱤᱠ ᱫᱤᱵᱚᱥ ᱮ ᱯᱟᱞᱟᱣ ᱠᱮᱫᱟ᱾ ᱯᱨᱚᱛᱤᱨᱚᱠᱠᱷᱟ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱱᱚᱣᱟ ᱫᱤᱥᱟᱹᱛᱮ ᱯᱚᱫᱟᱛᱤᱠ ᱵᱟᱦᱤᱱᱤ ᱨᱮᱱ ᱥᱟᱦᱚᱥᱤ ᱥᱚᱦᱮᱫ ᱠᱚ ᱛᱷᱩᱢ ᱟᱥᱤᱥ ᱥᱚᱫᱚᱨ ᱠᱟᱛᱮ ᱢᱮᱱ ᱟᱠᱟᱫᱟᱭ ᱡᱮ ᱵᱷᱟᱨᱚᱛᱤᱭᱚ ᱯᱚᱫᱟᱛᱤᱠ ᱥᱮᱱᱟᱣᱟᱜ ᱧᱩᱛᱩᱢ ᱪᱩᱲᱟᱹᱣᱱᱟ ᱥᱳᱨᱡᱚ ᱟᱨ ᱯᱮᱥᱟᱫᱟᱨᱤᱛᱨᱚ ᱥᱟᱶᱛᱮ ᱡᱚᱯᱲᱟᱣ ᱦᱮᱱᱟᱜ ᱟᱠᱟᱫᱟ᱾ ᱦᱚᱨ ᱜᱷᱚᱨ ᱡᱚᱞ ᱯᱟᱱᱛᱷᱟ ᱨᱮ ᱜᱩᱡᱽᱨᱟᱴ ᱫᱚ ᱥᱟᱭᱦᱤᱸᱥ ᱥᱚᱯᱷᱚᱞ ᱢᱮᱱᱛᱮᱭ ᱪᱷᱟᱹᱴᱭᱟᱹᱨ ᱟᱠᱟᱫᱟ᱾ ᱚᱱᱟᱛᱮ ᱜᱚᱴᱟ ᱯᱚᱱᱚᱛ ᱨᱮᱭᱟᱜ ᱟᱛᱳ ᱮᱞᱟᱠᱟ ᱨᱮ ᱯᱨᱚᱛᱤᱴᱤ ᱯᱚᱨᱤᱵᱟᱨ ᱱᱚᱞ ᱫᱟᱨᱟᱭ ᱛᱮ ᱱᱟᱯᱟᱭ ᱧᱩ ᱫᱟᱜ ᱠᱚ ᱧᱟᱢᱟ᱾ ᱥᱚᱨᱠᱟᱨᱤ ᱛᱚᱛᱛᱷᱚ ᱞᱮᱠᱟᱨᱮ ᱜᱩᱡᱽᱨᱟᱴ ᱨᱮᱭᱟᱜ ᱟᱛᱳ ᱮᱞᱟᱠᱟ ᱨᱮᱱᱟᱜ 91,73,000 ᱵᱮᱥᱤ ᱚᱲᱟᱜ ᱨᱮ ᱧᱩ ᱫᱟᱜ ᱥᱮᱴᱮᱨ ᱟᱠᱟᱱᱟ᱾ ᱜᱩᱡᱽᱨᱟᱴ ᱨᱮᱭᱟᱜ ᱱᱚᱣᱟ ᱥᱟᱯᱷᱚᱞᱞᱚ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱹᱰᱤ ᱠᱩᱥᱤᱭ ᱥᱚᱫᱚᱨ ᱟᱠᱟᱫᱟ᱾ ᱵᱟᱪᱷᱚᱱ ᱠᱚᱢᱤᱥᱚᱱᱟᱜ ᱦᱩᱠᱩᱢ ᱞᱮᱠᱟᱨᱮ ᱫᱟᱨᱟᱠᱟᱱ ᱱᱚᱵᱷᱮᱢᱵᱚᱨ ᱪᱟᱸᱫᱚ ᱨᱮᱭᱟᱜ 9 ᱢᱟᱹᱦᱤᱛ ᱠᱷᱚᱱ ᱟᱨᱦᱚᱸ ᱢᱤᱫ ᱫᱚᱯᱷᱟ ᱯᱚᱱᱚᱛ ᱨᱮ ᱚᱞᱯᱚ ᱚᱠᱛᱮ ᱨᱮ ᱞᱟᱹᱜᱤᱫ ᱛᱮ ᱵᱷᱳᱴᱟᱨ ᱞᱤᱥᱴᱤ ᱥᱩᱫᱷᱨᱟᱹᱣ ᱨᱮᱱᱟᱜ ᱠᱟᱹᱢᱤ ᱮᱛᱚᱦᱚᱵ ᱞᱟᱹᱜᱤᱫᱚᱜ ᱠᱟᱱᱟ᱾ ᱱᱟᱣᱟᱱ ᱥᱩᱫᱷᱨᱟᱹᱣᱱᱤ ᱯᱷᱚᱨᱢ ᱨᱮ ᱫᱟᱨᱟᱠᱟᱱ 8 ᱰᱤᱥᱮᱢᱵᱚᱨ ᱫᱷᱟᱹᱵᱤᱡ ᱛᱮ ᱵᱷᱳᱴᱟᱨ ᱠᱚ ᱵᱷᱳᱴᱟᱨ ᱞᱤᱥᱴ ᱨᱮ ᱧᱩᱛᱩᱢ ᱨᱟᱠᱟᱵ ᱥᱟᱶᱛᱮ ᱥᱩᱫᱷᱨᱟᱹᱣ ᱞᱟᱹᱜᱤᱫ ᱛᱮᱠᱚ ᱟᱵᱮᱫᱚᱱ ᱫᱟᱲᱮᱭᱟᱜᱼᱟ ᱢᱮᱱᱛᱮ ᱢᱩᱠᱷᱤᱭᱟᱹ ᱵᱟᱪᱷᱱᱟᱣᱱᱤ ᱚᱯᱷᱤᱥᱟᱨ ᱟᱨᱤᱡ ᱟᱯᱛᱟᱨ ᱮ ᱥᱚᱫᱚᱨ ᱟᱠᱟᱫᱟ᱾ ᱛᱚᱸᱜᱮ ᱪᱟᱸᱫᱚ ᱨᱮᱭᱟᱜ ᱜᱟᱯᱟ ᱟᱨ ᱢᱮᱭᱟᱝ ᱦᱤᱞᱳᱜ ᱢᱩᱢᱵᱟᱭ ᱟᱨ ᱫᱤᱞᱞᱤ ᱨᱮ ᱨᱟᱥᱴᱨᱚ ᱥᱚᱝᱜᱷᱚ ᱱᱤᱨᱟᱯᱚᱛᱛᱟ ᱯᱚᱨᱤᱥᱚᱫᱟᱜ ᱥᱚᱱᱛᱨᱟᱥᱵᱟᱫ ᱢᱚᱠᱟᱵᱤᱞᱟ ᱠᱚᱢᱤᱴᱤᱭᱟᱜ ᱵᱤᱥᱮᱥ ᱫᱩᱯᱲᱩᱵ ᱦᱩᱭᱩᱜᱚᱜᱼᱟ᱾ ᱫᱩᱯᱲᱩᱵ ᱮᱛᱚᱦᱚᱵ ᱨᱮ ᱦᱳᱴᱮᱞ ᱛᱟᱡᱽ ᱢᱚᱦᱚᱞ ᱯᱮᱞᱮᱥ ᱨᱮ ᱢᱩᱢᱵᱟᱭ ᱨᱮ 26/11 ᱨᱮ ᱡᱚᱝᱜᱤ ᱦᱟᱢᱞᱟ ᱨᱮᱠᱚ ᱜᱚᱡ ᱟᱠᱟᱱ ᱢᱟᱹᱱᱢᱤ ᱠᱚ ᱯᱨᱚᱛᱤ ᱢᱟᱱᱚᱛ ᱥᱚᱫᱚᱨ ᱦᱩᱭᱩᱜᱼᱟ᱾ ᱦᱚᱞᱟᱱᱚᱜ ᱱᱟᱣᱟ ᱫᱤᱞᱞᱤ ᱨᱮ ᱵᱤᱫᱮᱥ ᱢᱚᱱᱛᱨᱚᱠᱟᱜ ᱯᱚᱥᱪᱤᱢ ᱵᱤᱥᱚᱭᱚᱠ ᱥᱚᱪᱤᱵᱽ ᱥᱚᱧᱡᱚᱭ ᱵᱷᱟᱨᱢᱟ ᱥᱚᱫᱚᱨ ᱟᱠᱟᱫᱟᱭ, ᱱᱤᱨᱟᱯᱚᱛᱛᱟ ᱯᱚᱨᱤᱥᱚᱫᱟᱜ 15 ᱜᱚᱴᱟᱝ ᱫᱤᱥᱚᱢ ᱥᱟᱶᱛᱮ ᱢᱚᱬᱮ ᱜᱚᱴᱟᱝ ᱵᱷᱟᱹᱵᱤ ᱥᱚᱫᱚᱥᱥᱚ ᱫᱤᱥᱚᱢ ᱨᱮᱱ ᱢᱟᱬᱛᱮ ᱠᱚᱦᱚᱸ ᱱᱚᱣᱟ ᱟᱠᱷᱲᱟ ᱨᱮᱠᱚ ᱥᱮᱞᱮᱫᱚᱜᱼᱟ᱾ ᱥᱠᱩᱞ ᱥᱟᱶᱛᱮ ᱯᱟᱹᱴᱷᱩᱣᱟᱹ ᱠᱚᱣᱟᱜ ᱡᱳᱜᱟᱡᱳᱜᱽ ᱟᱨ ᱫᱟᱭᱤᱛᱛᱚ ᱵᱟᱹᱲᱛᱤ ᱨᱮ ᱯᱚᱱᱚᱛ ᱥᱚᱨᱠᱟᱨ ᱫᱚ ᱥᱟᱱᱟᱢ ᱥᱚᱨᱠᱟᱨᱤ ᱟᱨ ᱵᱮᱥᱚᱨᱠᱟᱨᱤ ᱥᱚᱯᱚᱦᱚᱫ ᱵᱤᱫᱽᱫᱟᱞᱚᱭ ᱨᱮ ᱥᱤᱥᱩ ᱥᱚᱝᱥᱚᱫ ᱛᱮᱭᱟᱨ ᱨᱟᱠᱟᱵ ᱨᱮᱱᱟᱜ ᱥᱤᱫᱽᱫᱷᱟᱱᱛᱚ ᱮ ᱦᱟᱛᱟᱣ ᱟᱠᱟᱫᱟ᱾ ᱱᱚᱣᱟ ᱵᱮᱵᱚᱥᱛᱷᱟ ᱨᱮ ᱢᱤᱰ ᱰᱮ ᱢᱤᱞ, ᱯᱚᱨᱤᱥᱠᱟᱨ ᱯᱚᱨᱤᱪᱷᱚᱱᱱᱚᱛᱟ ᱞᱮᱠᱟᱱ ᱵᱤᱫᱽᱫᱟᱞᱚᱭ ᱮᱢᱟᱱᱟᱜ ᱡᱩᱫᱟᱹ ᱡᱩᱫᱟᱹ ᱵᱤᱥᱚᱭ ᱨᱮ ᱯᱟᱹᱴᱷᱩᱣᱟᱹ ᱠᱚᱣᱟᱜ ᱢᱚᱛᱟᱢᱚᱛ ᱦᱟᱛᱟᱣᱚᱜᱼᱟ ᱢᱮᱱᱛᱮ ᱥᱤᱠᱠᱷᱟ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱯᱨᱟᱛᱷᱚᱢᱤᱠ ᱥᱤᱠᱠᱷᱟ ᱯᱚᱨᱥᱚᱫ ᱫᱚ ᱴᱮᱴ ᱨᱮᱱᱟᱜ ᱢᱚᱰᱮᱞ ᱠᱩᱠᱞᱤ ᱥᱟᱠᱟᱢ ᱮ ᱩᱪᱷᱟᱹᱱ ᱥᱚᱫᱚᱨ ᱠᱮᱫᱟ᱾ ᱱᱮ ᱜᱮ ᱯᱩᱭᱞᱩ ᱪᱟᱹᱠᱨᱤ ᱯᱨᱟᱨᱛᱷᱤ ᱠᱚ ᱞᱟᱹᱜᱤᱫ ᱛᱮ ᱢᱚᱰᱮᱞ ᱠᱩᱠᱞᱤ ᱥᱟᱠᱟᱢ ᱥᱚᱫᱚᱨ ᱮᱱᱟ᱾ ᱢᱤᱫ ᱱᱳᱴᱤᱥ ᱨᱮ ᱯᱚᱨᱥᱚᱫ ᱯᱟᱦᱴᱟ ᱠᱷᱚᱱ ᱥᱚᱫᱚᱨ ᱟᱠᱟᱱᱟ ᱡᱮ ᱪᱟᱭᱤᱞᱰ ᱰᱮᱵᱷᱮᱞᱚᱯᱢᱮᱱᱴ ᱮᱱᱰ ᱯᱮᱰᱟᱜᱚᱡᱤ ᱯᱨᱚᱛᱷᱚᱢ ᱵᱷᱟᱥᱟ, ᱫᱤᱛᱤᱭᱚ ᱵᱷᱟᱥᱟ, ᱚᱝᱠᱚ ᱟᱨ ᱯᱚᱨᱤᱵᱮᱥ ᱵᱤᱫᱽᱫᱟ ᱠᱷᱚᱱ 30 ᱜᱚᱴᱟᱝ ᱠᱟᱛᱮ ᱯᱨᱚᱥᱱᱚ ᱛᱟᱦᱮᱱᱟ᱾ ᱦᱚᱞᱟᱱᱚᱜ ᱱᱳᱴᱤᱥ ᱟᱛᱮᱫ ᱱᱚᱣᱟ ᱯᱚᱨᱤᱠᱠᱷᱟ ᱨᱮᱱᱟᱜ ᱜᱟᱭᱤᱰᱞᱟᱭᱤᱱ ᱪᱷᱟᱹᱴᱭᱟᱹᱨ ᱟᱠᱟᱱᱟ᱾ 3 ᱱᱚᱵᱷᱮᱢᱵᱚᱨ ᱢᱩᱫᱽᱨᱮ ᱫᱚᱨᱠᱷᱟᱥᱛᱚ ᱡᱚᱢᱟ ᱮᱢᱚᱜ ᱦᱩᱭᱩᱜᱼᱟ ᱟᱨ 11 ᱰᱤᱥᱮᱢᱵᱚᱨ ᱯᱚᱨᱤᱠᱠᱷᱟ ᱦᱟᱛᱟᱣᱚᱜᱼᱟ᱾ ᱛᱮᱦᱮᱧ ᱫᱚ ᱵᱷᱟᱛᱨᱤ ᱫᱨᱤᱛᱤᱭᱟ᱾ ᱵᱚᱭᱦᱟ ᱠᱚᱣᱟᱜ ᱡᱮᱞᱮᱧ ᱡᱤᱭᱚᱱ ᱦᱚᱨᱟ ᱟᱨ ᱢᱚᱝᱜᱚᱞ ᱠᱟᱢᱚᱱᱟ ᱨᱮ ᱢᱤᱥᱨᱟ ᱠᱚ ᱩᱱᱠᱩᱣᱟᱜ ᱢᱚᱞᱚᱝ ᱨᱮ ᱴᱤᱠᱟᱹᱜ ᱠᱚ ᱮᱢ ᱠᱮᱫᱟ, ᱥᱟᱶᱛᱮ ᱩᱯᱚᱦᱟᱨ ᱟᱨ ᱞᱟᱹᱰᱩ ᱠᱚᱦᱚᱸ ᱠᱚ ᱪᱟᱞᱟᱫ ᱠᱚᱣᱟ᱾ ᱢᱤᱥᱨᱟ ᱠᱚᱦᱚᱸ ᱵᱚᱭᱦᱟ ᱠᱚ ᱴᱷᱮᱱ ᱠᱷᱚᱱ ᱛᱷᱩᱢ ᱟᱹᱥᱤᱥ ᱥᱟᱶᱛᱮ ᱩᱯᱚᱦᱟᱨ ᱠᱚ ᱧᱟᱢ ᱠᱮᱫᱟ᱾ ᱛᱮᱦᱮᱧ ᱫᱚ ᱥᱚᱦᱨᱟᱭ ᱯᱟᱨᱟᱵᱽ ᱨᱮᱱᱟᱜ ᱥᱟᱹᱨᱫᱤ ᱢᱟᱦᱟ᱾ ᱫᱮᱹ ᱵᱷᱟᱹᱜᱤᱱ ᱠᱚ ᱱᱮᱣᱛᱟ ᱵᱟᱨᱛᱮ ᱠᱚ ᱥᱮᱴᱮᱨ ᱟᱠᱟᱱ ᱥᱟᱱᱟᱢ ᱠᱚᱜᱮ ᱡᱚᱢ ᱧᱩ ᱥᱟᱶᱛᱮ ᱮᱱᱮᱡ ᱥᱮᱨᱮᱧ ᱨᱮᱠᱚ ᱞᱟᱵᱟᱫᱤᱭᱟᱹ ᱟᱠᱟᱱᱟ᱾ ᱟᱫᱚᱢ ᱟᱫᱚᱢ ᱴᱚᱴᱷᱟ ᱠᱚᱨᱮ ᱫᱚ ᱛᱮᱦᱮᱧ ᱦᱚᱸ ᱠᱷᱩᱱᱴᱟᱹᱣ ᱦᱩᱭ ᱮᱱᱟ᱾ ᱠᱮᱱᱫᱨᱤᱭᱚ ᱯᱨᱚᱛᱛᱚᱠᱷᱚ ᱠᱚᱨ ᱯᱚᱨᱥᱚᱫ, CBDT, ᱫᱚ ᱟᱭᱠᱚᱨ ᱨᱤᱴᱟᱨᱱ ᱫᱟᱹᱠᱷᱤᱞ ᱨᱮᱱᱟᱜ ᱚᱠᱛᱚ ᱥᱤᱢᱟᱹ 7 ᱱᱚᱵᱷᱮᱢᱵᱚᱨ ᱫᱷᱟᱹᱵᱤᱡ ᱛᱮᱭ ᱵᱟᱲᱦᱟᱣ ᱟᱠᱟᱫᱟ᱾ ᱱᱚᱣᱟ ᱞᱟᱦᱟ ᱫᱚ ᱛᱟᱦᱮᱸ ᱠᱟᱱᱟ 31 ᱚᱠᱴᱳᱵᱚᱨ ᱫᱷᱟᱹᱵᱤᱡ᱾ ᱠᱳᱪᱵᱤᱦᱟᱨ ᱡᱮᱞᱟ ᱨᱮᱭᱟᱜ ᱫᱤᱱᱦᱟᱴᱟ 2 ᱱᱚᱢᱵᱚᱨ ᱵᱞᱚᱠ ᱫᱷᱟᱯᱨᱟᱦᱟᱴ ᱨᱮ ᱛᱨᱤᱱᱚᱢᱩᱞ ᱠᱚᱝᱜᱨᱮᱥᱟᱜ ᱜᱳᱥᱴᱤ ᱫᱚᱱᱫᱚ ᱡᱮᱨᱛᱮ ᱛᱟᱯᱟᱢ ᱠᱷᱟᱹᱯᱟᱹᱨᱤ ᱨᱮ 10 ᱡᱚᱱᱟ ᱠᱚ ᱡᱚᱠᱷᱚᱢ ᱟᱠᱟᱱᱟ ᱟᱨ ᱯᱩᱱ ᱡᱚᱱᱟ ᱠᱚ ᱜᱨᱮᱯᱛᱟᱨ ᱟᱠᱟᱫ ᱠᱚᱣᱟ ᱥᱟᱦᱮᱵᱽᱜᱚᱸᱡᱽ ᱛᱷᱟᱱᱟ ᱨᱮᱱ ᱯᱩᱞᱤᱥ᱾ ᱱᱚᱣᱟ ᱜᱷᱚᱴᱚᱱᱟ ᱤᱫᱤ ᱠᱟᱛᱮ ᱮᱞᱟᱠᱟ ᱨᱮᱱ ᱢᱟᱹᱱᱢᱤ ᱠᱚ ᱨᱟᱸᱜᱟᱣ ᱨᱮ ᱦᱮᱱᱟᱜ ᱟᱠᱟᱫ ᱠᱚᱣᱟ ᱢᱮᱱᱛᱮ ᱵᱟᱰᱟᱭ ᱟᱠᱟᱱᱟ᱾ ᱥᱤᱰᱱᱤ ᱨᱮ ᱛᱮᱦᱮᱧ ᱦᱩᱭᱮᱱ ᱴᱤ20 ᱵᱤᱥᱥᱚᱠᱟᱯ ᱨᱮᱭᱟᱜ ᱫᱚᱥᱟᱨ ᱢᱮᱪ ᱨᱮ ᱵᱷᱟᱨᱚᱛ ᱫᱚ 56 ᱨᱟᱱ ᱛᱮ ᱱᱮᱫᱟᱨᱞᱮᱱᱰᱥ ᱮ ᱦᱟᱨᱟᱣ ᱟᱠᱟᱫᱮᱭᱟ᱾ ᱮᱴᱟᱜ ᱟᱨ ᱢᱤᱫᱴᱟᱝ ᱢᱮᱪ ᱨᱮᱫᱚ ᱫᱚᱠᱠᱷᱤᱱ ᱟᱯᱷᱨᱤᱠᱟ 104 ᱨᱟᱱ ᱛᱮ ᱵᱟᱝᱞᱟᱫᱮᱥ ᱮ ᱦᱟᱨᱟᱣ ᱟᱠᱟᱫᱮᱭᱟ᱾